ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱵᱚ ᱡᱟᱦᱟᱸ ᱪᱤᱛᱟᱹᱨ ᱵᱚᱱ ᱧᱮᱞᱮᱫ ᱠᱟᱱ ᱱᱚᱜᱼᱚᱭ ᱥᱟᱜᱟᱲ, ᱱᱚᱣᱟ ᱥᱟᱜᱟᱲ ᱫᱚ ᱠᱚᱢ ᱵᱮᱥᱤ ᱡᱚᱛᱚ ᱦᱚᱲ ᱜᱮᱵᱚᱱ ᱧᱮᱞ ᱟᱠᱟᱫᱟ᱾ ᱢᱮᱱᱠᱷᱟᱱ ᱱᱚᱜᱼᱚᱭ ᱡᱮ ᱥᱟᱵ ᱨᱟᱠᱟᱵᱚᱜ ᱠᱟᱱ, ᱱᱚᱣᱟ ᱫᱚ ᱢᱤᱢᱤᱫ ᱦᱟᱹᱴᱤᱧ ᱢᱮᱱᱟᱜᱼᱟ, ᱟᱨ ᱚᱱᱟ ᱦᱟᱹᱴᱤᱧ ᱠᱚᱨᱮᱱᱟᱝ ᱧᱩᱛᱩᱢ ᱪᱮᱫ ᱪᱮᱫ ᱠᱟᱱᱟ, ᱚᱱᱟ ᱠᱚᱜᱮ ᱵᱟᱲᱟᱭ ᱦᱚᱪᱚ ᱵᱚᱱ ᱞᱟᱹᱜᱤᱫ᱾ ᱮᱠᱮᱱ ᱪᱟᱥ ᱟᱵᱟᱫ ᱥᱩᱢᱩᱝ ᱨᱮ ᱡᱟᱦᱟᱸ ᱵᱚᱱ ᱵᱮᱵᱚᱦᱟᱨᱮᱫ ᱠᱟᱱ, ᱢᱮᱱᱫᱚ ᱦᱩᱲᱩ ᱜᱮᱫ ᱨᱟᱠᱟᱵ ᱠᱟᱛᱮᱫ ᱡᱟᱦᱟᱸ ᱚᱲᱟᱜ ᱛᱮᱵᱚᱱ ᱟᱹᱜᱩᱭᱮᱫ ᱠᱟᱱ ᱠᱷᱟᱱ ᱦᱩᱲᱩ ᱥᱟᱜᱟᱲ ᱛᱮᱵᱚᱱ ᱟᱹᱜᱩᱭᱮᱫ ᱠᱟᱱᱟ, ᱟᱨ ᱥᱮ ᱵᱟᱯᱞᱟ ᱵᱤᱦᱟᱹ ᱠᱚᱨᱮ ᱦᱚᱸ ᱱᱚᱣᱟ ᱨᱮᱭᱟᱜ ᱢᱤᱫ ᱚᱠᱛᱮ ᱨᱮ ᱵᱮᱣᱦᱟᱨ ᱨᱮᱭᱟᱜ ᱧᱮᱞ ᱟᱠᱟᱱᱟ᱾ ᱱᱤᱛ ᱠᱟᱛᱮᱫ ᱫᱚ ᱱᱚᱣᱟ ᱫᱚ ᱮᱠᱟᱞ ᱛᱮᱜᱮ ᱵᱟᱝ ᱞᱮᱠᱟ ᱵᱟᱝ ᱧᱮᱞᱚᱜᱚᱜ ᱠᱟᱱᱟ᱾ ᱟᱨ ᱥᱮ ᱮᱠᱮᱱ ᱟᱵᱚ ᱦᱚᱲ ᱦᱚᱯᱚᱱ ᱢᱚᱛᱚ ᱫᱚ ᱵᱟᱝ, ᱮᱴᱟᱜ ᱡᱟᱹᱛᱤ ᱠᱚᱦᱚᱸ ᱱᱚᱣᱟ ᱨᱮᱭᱟᱜ ᱵᱮᱵᱚᱦᱟᱨ ᱢᱮᱱᱟᱜᱼᱟ᱾ ᱟᱨ ᱚᱱᱟ ᱥᱟᱶ ᱥᱚᱸᱜᱮ ᱛᱮ ᱮᱠᱮᱱ ᱟᱵᱚ ᱵᱷᱟᱨᱚᱛ ᱥᱩᱢᱩᱝ ᱫᱚ ᱵᱟᱝ, ᱮᱴᱟᱜ ᱮᱴᱟᱜ ᱫᱤᱥᱚᱢ ᱠᱚᱨᱮ ᱦᱚᱸ ᱱᱚᱣᱟ ᱨᱮᱭᱟᱜ ᱵᱮᱣᱦᱟᱨ ᱫᱚ ᱢᱮᱱᱟᱜ ᱟᱠᱟᱫ ᱜᱮᱭᱟ᱾ ᱮᱸᱰᱮᱠᱷᱟᱱ ᱱᱚᱜᱼᱚᱭ ᱡᱮ ᱟᱵᱚ ᱢᱮᱲᱦᱮᱫ ᱪᱟᱠᱟ ᱵᱚᱱ ᱧᱮᱞᱮᱫ ᱠᱟᱱ, ᱞᱟᱦᱟ ᱛᱮᱫᱚ ᱢᱮᱲᱦᱮᱫ ᱪᱟᱠᱟ ᱫᱚ ᱵᱟᱝ ᱛᱟᱦᱮᱸ ᱠᱟᱱᱟ, ᱠᱟᱴ ᱨᱮᱭᱟᱜ ᱪᱟᱠᱟ ᱛᱟᱦᱮᱸ ᱠᱟᱱᱟ᱾ ᱟᱨ ᱚᱱᱟ ᱠᱟᱴ ᱨᱮᱭᱟᱜ ᱪᱟᱠᱟ ᱨᱮ ᱪᱮᱫ ᱪᱮᱫ ᱠᱚ ᱢᱮᱛᱟᱣᱟᱜ ᱠᱟᱱ ᱛᱟᱦᱮᱸ ᱠᱟᱱᱟ, ᱚᱠᱟᱴᱟᱜ ᱦᱟᱹᱴᱤᱧ, ᱚᱱᱟ ᱠᱚᱦᱚᱸ ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱟᱨ ᱚᱱᱠᱟ ᱞᱮᱠᱟᱜᱮ ᱛᱮᱦᱮᱧ ᱦᱮᱡ ᱦᱩᱭ ᱟᱠᱟᱱᱟ ᱵᱤᱨᱵᱷᱩᱢ ᱨᱮᱱᱟᱝ ᱛᱟᱨᱟᱯᱩᱨ ᱟᱛᱳ ᱨᱮ᱾ ᱟᱨ ᱚᱱᱟ ᱛᱟᱨᱟᱯᱩᱨ ᱟᱛᱳ ᱨᱮᱜᱮ ᱢᱤᱫ ᱦᱚᱲ ᱥᱚᱸᱜᱮ ᱠᱩᱠᱞᱤ ᱨᱚᱯᱚᱲ ᱦᱩᱭᱩᱜ ᱠᱟᱱᱟ ᱟᱨ ᱩᱱᱤ ᱴᱷᱮᱱ ᱠᱷᱚᱱ ᱜᱮ ᱟᱵᱚ ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱟᱵᱚ ᱵᱚᱱ ᱧᱟᱢ ᱟᱠᱟᱫᱮᱭᱟ ᱜᱳᱵᱤᱱ ᱢᱟᱦᱟᱥᱚᱭ, ᱩᱱᱤ ᱴᱷᱮᱱ ᱠᱷᱚᱱ ᱜᱮᱵᱚᱱ ᱵᱟᱰᱟᱭ ᱞᱮᱜᱮ᱾ ᱱᱚᱜᱼᱚ ᱱᱚᱰᱮ, ᱱᱚᱜᱼᱚ ᱱᱚᱣᱟ ᱫᱚ ᱪᱮᱫ ᱠᱚ ᱢᱮᱛᱟᱣᱟᱜ ᱠᱟᱱᱟ? ᱟᱪᱪᱷᱟ, ᱱᱚᱣᱟ ᱫᱚᱠᱚ ᱢᱮᱛᱟᱜ ᱠᱟᱱᱟ ᱟᱨᱟᱬ᱾ ᱟᱨᱟᱬ᱾ ᱟᱪᱪᱷᱟ, ᱟᱪᱪᱷᱟ᱾ ᱟᱪᱪᱷᱟ, ᱱᱚᱣᱟ ᱥᱟᱶ ᱥᱚᱸᱜᱮ ᱛᱮ ᱱᱚᱜᱼᱚ ᱱᱚᱰᱮ ᱟᱨᱦᱚᱸ ᱵᱟᱨᱭᱟ ᱦᱟᱱᱛᱮ ᱱᱟᱛᱮ ᱠᱷᱚᱡ ᱢᱮᱱᱟᱜᱼᱟ᱾ ᱱᱚᱣᱟ ᱠᱤᱱ ᱵᱟᱨᱭᱟ ᱫᱚ ᱪᱮᱫ ᱠᱚ ᱢᱮᱛᱟᱜ ᱠᱟᱱᱟ? ᱱᱚᱣᱟ ᱫᱚ, ᱱᱚᱣᱟ ᱟᱨᱟᱬ ᱫᱚ ᱜᱳᱞ ᱜᱮᱭᱟ ᱛᱚ, ᱮᱭᱥᱮ ᱫᱚ ᱱᱚᱣᱟ ᱫᱚ ᱠᱟᱴ ᱟᱨᱟᱬ ᱛᱟᱦᱮᱱ ᱠᱷᱟᱱ ᱫᱚ ᱱᱚᱣᱟ ᱠᱟᱴ ᱫᱚ ᱵᱟᱝ ᱛᱟᱦᱮᱱᱟ᱾ ᱟᱫᱚ ᱱᱚᱣᱟ ᱴᱟᱨᱦᱟᱣ ᱞᱟᱹᱜᱤᱫ ᱛᱮ ᱱᱚᱣᱟ ᱫᱚ ᱵᱟᱱᱟᱨ ᱥᱮᱫ ᱠᱷᱚᱡ ᱱᱚᱣᱟ ᱪᱮᱫ ᱠᱚ ᱢᱮᱱᱟ, ᱪᱤᱯᱤ ᱞᱮᱠᱟ ᱞᱟᱜᱟᱣ ᱦᱩᱭ ᱠᱟᱱᱟ᱾ ᱟᱨ ᱱᱚᱜᱼᱚᱭ ᱱᱟ ᱠᱷᱤᱞᱟᱹᱱ ᱛᱮ ᱠᱷᱤᱞᱟᱹᱱ ᱩᱨᱤᱡ ᱟᱠᱟᱫᱟ᱾ ᱟᱫᱚ ᱠᱟᱴ ᱨᱮᱭᱟᱜ ᱟᱨᱟᱬ ᱛᱟᱦᱮᱸ ᱠᱟᱱ ᱠᱷᱟᱡ ᱫᱚ ᱚᱱᱟ ᱫᱚᱧ ᱢᱮᱱ ᱠᱮᱫ ᱞᱮᱠᱟ ᱠᱟᱴ ᱫᱚ ᱮᱠᱴᱩ ᱪᱟᱯᱲᱟ ᱧᱚᱜ ᱛᱟᱦᱮᱱᱟ ᱛᱚ, ᱱᱚᱰᱮ ᱡᱟᱛᱮ ᱴᱟᱨᱦᱟᱜ, ᱚᱱᱟ ᱠᱷᱟᱹᱛᱤᱨ ᱛᱮ ᱱᱚᱣᱟ ᱫᱚ ᱞᱟᱜᱟᱣ ᱦᱩᱭ ᱠᱟᱱᱟ᱾ ᱟᱪᱪᱷᱟ, ᱱᱚᱜᱼᱚ ᱱᱚᱰᱮ ᱟᱨᱟᱬ ᱢᱩᱪᱟᱹᱫ ᱨᱮ ᱱᱚᱜᱼᱚᱭ ᱢᱤᱫᱴᱮᱡ ᱧᱮᱞᱚᱜ ᱠᱟᱱᱟ, ᱱᱚᱜᱼᱚ ᱱᱚᱣᱟ ᱵᱷᱩᱜᱟᱹᱜ ᱨᱮᱭᱟᱜ ᱧᱩᱛᱩᱢ ᱫᱚ ᱪᱮᱫ ᱠᱟᱱᱟ? ᱱᱚᱜᱼᱚᱭ ᱡᱮ ᱱᱚᱰᱮ ᱵᱷᱚᱨᱟᱣ ᱢᱮᱱᱟᱜᱼᱟ, ᱱᱚᱣᱟ ᱵᱷᱩᱜᱟᱹᱜ ᱨᱮᱭᱟᱜ ᱡᱟᱦᱟᱸ ᱧᱩᱛᱩᱢ ᱢᱮᱱᱟᱜᱼᱟ? ᱵᱷᱩᱜᱟᱹᱜ ᱨᱮᱭᱟᱜ ᱧᱩᱛᱩᱢ ᱫᱚ ᱵᱟᱹᱧ ᱫᱤᱥᱟᱹᱭᱮᱫᱟ, ᱛᱚᱵᱮ ᱱᱚᱜᱼᱚ ᱱᱚᱣᱟ ᱢᱮᱲᱦᱮᱫ ᱨᱮᱭᱟᱜ ᱠᱚ ᱞᱟᱜᱟᱣᱫᱟ, ᱠᱟᱴ ᱨᱮᱭᱟᱜ ᱦᱚᱸᱠᱚ ᱞᱟᱜᱟᱣᱮᱫ ᱛᱟᱦᱮᱸᱫ ᱜᱮᱭᱟ᱾ ᱛᱚ ᱱᱚᱣᱟ ᱫᱚᱠᱚ ᱢᱮᱛᱟᱜ ᱠᱟᱱᱟ ᱥᱩᱞᱤ, ᱥᱩᱞᱤ ᱠᱚ ᱢᱮᱛᱟᱜ ᱠᱟᱱᱟ᱾ ᱟᱪᱪᱷᱟ, ᱚᱱᱟ ᱥᱟᱶ ᱥᱚᱸᱜᱮ ᱛᱮ ᱱᱚᱰᱮ ᱟᱨᱦᱚᱸ ᱞᱟᱛᱟᱨ ᱨᱮ, ᱱᱚᱰᱮ ᱡᱮᱢᱚᱱ ᱟᱨᱟᱲ ᱚᱠᱟ ᱞᱮᱠᱟ ᱥᱚᱸᱜᱮ ᱛᱮ ᱢᱮᱱᱟᱜᱼᱟ ᱦᱟᱱᱛᱮ ᱱᱟᱛᱮ, ᱴᱷᱤᱠ ᱚᱱᱠᱟ ᱞᱮᱠᱟ ᱜᱮ ᱞᱟᱛᱟᱨ ᱨᱮ ᱱᱚᱰᱮ ᱢᱤᱫᱴᱮᱡ ᱢᱮᱱᱟᱜᱼᱟ᱾ ᱱᱚᱣᱟ ᱫᱚ ᱪᱮᱫ ᱠᱚ ᱢᱮᱛᱟᱜ ᱠᱟᱱᱟ? ᱱᱚᱣᱟ ᱨᱮᱭᱟᱜ ᱧᱩᱛᱩᱢ ᱫᱚ ᱚᱱᱠᱟ ᱜᱮ ᱵᱟᱹᱧ ᱫᱤᱥᱟᱹᱭᱟ ᱛᱚ, ᱱᱚᱣᱟ ᱫᱚ ᱴᱷᱮᱯ ᱞᱮᱠᱟ ᱦᱚᱸᱠᱚ ᱢᱮᱛᱟᱜ ᱠᱟᱱᱟ, ᱴᱷᱮᱯ᱾ ᱟᱫᱚ ᱱᱚᱣᱟ ᱠᱤᱱ ᱦᱩᱫᱟᱹᱲ ᱵᱚᱞᱮ ᱡᱚᱝᱲᱟᱣ ᱞᱟᱹᱜᱤᱫ ᱛᱮ ᱱᱚᱣᱟ ᱫᱚ ᱩᱨᱤᱡ ᱦᱮᱱᱟᱜᱼᱟ, ᱟᱨ ᱱᱚᱣᱟ ᱟᱨᱟᱲ ᱥᱚᱸᱜᱮ ᱛᱚᱞ ᱢᱤᱫ ᱛᱟᱦᱮᱱᱟ᱾ ᱟᱨᱟᱲ ᱵᱚᱞᱮ ᱞᱟᱦᱟ ᱥᱮᱫ ᱛᱟᱭᱚᱢ ᱥᱮᱫ ᱟᱞᱚ ᱪᱟᱞᱟᱜ, ᱚᱱᱟ ᱥᱚᱸᱜᱮ ᱛᱮ ᱛᱚᱞ ᱢᱤᱫ ᱛᱟᱦᱮᱱᱟ ᱡᱩᱛᱤ ᱵᱟᱵᱮᱨ ᱛᱮ᱾ ᱟᱪᱪᱷᱟ, ᱱᱚᱜᱼᱚᱭ ᱵᱟᱵᱮᱨ, ᱦᱮᱸ, ᱱᱚᱣᱟ ᱵᱟᱵᱮᱨ ᱨᱮᱭᱟᱜ ᱡᱟᱦᱟᱱ ᱠᱷᱟᱥ ᱧᱩᱛᱩᱢ ᱢᱮᱱᱟᱜᱼᱟ? ᱠᱷᱟᱥ ᱧᱩᱛᱩᱢ ᱫᱚ ᱡᱩᱛᱤ ᱜᱮ ᱱᱚᱣᱟ ᱫᱚᱠᱚ ᱢᱮᱛᱟᱜᱼᱟ, ᱡᱩᱛᱤ ᱵᱟᱵᱮᱨ ᱜᱮ᱾ ᱛᱚ ᱱᱟᱦᱟᱜ ᱫᱚ ᱟᱨᱦᱚᱸ ᱱᱚᱜᱼᱚ ᱱᱚᱣᱟ ᱠᱚ ᱞᱟᱜᱟᱣ ᱟᱠᱟᱫ ᱛᱮ ᱨᱟᱵᱟᱨ ᱨᱮᱭᱟᱜ ᱥᱮ ᱴᱟᱭᱟᱨ ᱨᱮ, ᱥᱟᱭᱠᱮᱞ ᱴᱟᱭᱟᱨ ᱨᱮᱭᱟᱜ, ᱱᱚᱣᱟ ᱫᱚ ᱥᱟᱭᱠᱮᱞ ᱴᱟᱭᱟᱨ ᱫᱚ ᱮᱠᱴᱩ ᱞᱟᱥᱴᱤᱝ ᱧᱚᱜᱚᱜ ᱠᱟᱱᱟ, ᱱᱚᱣᱟ ᱡᱩᱛᱤ ᱵᱟᱵᱮᱨ ᱠᱷᱚᱱ ᱫᱚ ᱠᱮᱴᱮᱡ ᱧᱚᱜ ᱜᱮᱭᱟ, ᱟᱨ ᱚᱱᱟᱛᱮ ᱚᱱᱟ ᱥᱟᱭᱠᱮᱞ ᱴᱟᱭᱟᱨ ᱫᱚᱭ ᱞᱟᱜᱟᱣ ᱟᱠᱟᱫᱼᱟ᱾ ᱟᱪᱪᱷᱟ, ᱟᱪᱪᱷᱟ᱾ ᱟᱨ ᱱᱚᱰᱮ ᱢᱚᱴᱟ ᱵᱟᱨᱭᱟ ᱢᱟᱫ ᱦᱟᱱᱟ ᱥᱟ ᱱᱚᱣᱟ ᱥᱟ ᱢᱮᱱᱟᱜᱼᱟ, ᱱᱚᱣᱟ ᱵᱟᱨᱭᱟ ᱢᱟᱫ ᱨᱮᱭᱟᱜ ᱧᱩᱛᱩᱢ ᱫᱚ ᱪᱮᱫ ᱠᱟᱱᱟ? ᱱᱚᱣᱟ ᱵᱟᱨᱭᱟ ᱢᱟᱫ ᱨᱮᱭᱟᱜ ᱧᱩᱛᱩᱢ ᱫᱚ ᱦᱩᱭᱩᱜ ᱠᱟᱱᱟ ᱦᱩᱫᱟᱹᱲ᱾ ᱱᱚᱣᱟ ᱜᱮ ᱦᱩᱭᱩᱜ ᱠᱟᱱᱟ ᱜᱟᱹᱰᱤ ᱨᱮᱭᱟᱜ ᱚᱱᱟ ᱪᱮᱫ ᱠᱚ ᱢᱮᱛᱟᱜ ᱠᱟᱱᱟ, ᱯᱷᱨᱮᱢ ᱫᱚ᱾ ᱦᱮᱸ, ᱱᱮᱛᱟᱨᱟᱜ ᱢᱮᱱ ᱞᱮᱠᱟ ᱚᱱᱟ ᱪᱮᱪᱤᱥ᱾ ᱪᱮᱪᱤᱥ, ᱦᱮᱸ, ᱱᱚᱣᱟ ᱫᱚ ᱦᱩᱫᱟᱹᱲ᱾ ᱟᱪᱪᱷᱟ᱾ ᱟᱪᱪᱷᱟ, ᱱᱚᱰᱮ ᱟᱨᱦᱚᱸ ᱧᱮᱞᱚᱜ ᱠᱟᱱᱟ, ᱱᱚᱜᱼᱚ ᱱᱚᱣᱟ ᱫᱚ ᱪᱮᱫ ᱠᱚ ᱢᱮᱛᱟᱜᱼᱟ? ᱱᱚᱣᱟ ᱫᱚ ᱱᱚᱰᱮ ᱜᱟᱲᱣᱟᱱ ᱮ ᱫᱩᱲᱩᱵ ᱵᱟᱲᱟᱭᱟ, ᱦᱟᱱᱛᱮ ᱟᱞᱚᱭ ᱥᱚᱨᱟᱜ ᱢᱟ᱾ ᱟᱨ ᱱᱚᱜᱼᱚ ᱱᱚᱣᱟ ᱤᱭᱟᱹ ᱠᱤᱱ ᱦᱮᱱᱟᱜᱼᱟ ᱵᱟᱨᱭᱟ, ᱪᱮᱛᱟᱱ ᱨᱮ ᱟᱨᱦᱚᱸ ᱱᱟᱱᱦᱟ ᱧᱚᱜ ᱢᱟᱫ ᱦᱩᱫᱟᱹᱲ ᱠᱷᱚᱱᱟᱝ ᱫᱚ, ᱱᱚᱣᱟ ᱫᱚ ᱪᱮᱫ ᱱᱟᱦᱟᱜ ᱦᱤᱲᱤᱧ ᱜᱚᱫ ᱠᱟᱹᱫᱟᱹᱧ, ᱯᱷᱚᱲ ᱠᱚ ᱢᱮᱛᱟᱜ ᱠᱟᱱᱟ, ᱯᱷᱚᱲ ᱠᱚ ᱢᱮᱛᱟᱜ ᱠᱟᱱᱟ᱾ ᱟᱨ ᱱᱚᱣᱟ ᱦᱩᱫᱟᱹᱲ ᱫᱚ ᱥᱮ ᱥᱟᱜᱟᱲ ᱫᱚ ᱵᱚᱞᱮ ᱟᱨᱚ ᱴᱟᱭᱤᱴᱚᱜ ᱞᱟᱹᱜᱤᱫ ᱛᱮ ᱱᱚᱣᱟ ᱠᱤᱱ ᱯᱷᱚᱲ ᱫᱚ ᱵᱮᱵᱚᱦᱟᱨ ᱦᱩᱭᱩᱜ ᱠᱟᱱᱟ᱾ ᱟᱪᱪᱷᱟ᱾ ᱤᱱᱟᱹ ᱠᱟᱛᱮ ᱱᱚᱰᱮ ᱢᱤᱫᱴᱮᱡ ᱱᱚᱣᱟ ᱦᱩᱫᱟᱹᱲ ᱞᱟᱛᱟᱨ ᱨᱮ ᱢᱚᱴᱟ ᱢᱟᱪᱷᱟ ᱠᱟᱴ ᱧᱮᱞᱚᱜ ᱠᱟᱱᱟ᱾ ᱱᱚᱣᱟ ᱠᱟᱴ ᱨᱮᱭᱟᱜ ᱧᱩᱛᱩᱢ ᱫᱚ ᱪᱮᱫ ᱠᱟᱱᱟ? ᱱᱚᱣᱟ ᱠᱟᱴ ᱨᱮᱭᱟᱜ ᱧᱩᱛᱩᱢ ᱫᱚ ᱦᱩᱭᱩᱜ ᱠᱟᱱᱟ ᱠᱩᱢᱵᱷᱤᱲ᱾ ᱠᱩᱢᱵᱤᱨ ᱫᱚ ᱦᱩᱭᱩᱜ ᱠᱟᱱᱟ ᱠᱟᱴ ᱨᱮᱭᱟᱜ ᱠᱟᱱᱟ, ᱦᱩᱫᱟᱹᱲ ᱵᱚᱞᱮ ᱟᱨᱚ ᱥᱚᱠᱛᱚᱭ ᱫᱚᱦᱚᱭ ᱞᱟᱹᱜᱤᱫ ᱛᱮ ᱱᱚᱣᱟ ᱫᱚ ᱡᱚᱭᱮᱱ ᱢᱮᱱᱟᱜᱼᱟ᱾ ᱟᱪᱪᱷᱟ, ᱟᱪᱪᱷᱟ᱾ ᱤᱱᱟᱹ ᱠᱟᱛᱮ ᱱᱚᱣᱟ ᱠᱩᱢᱦᱤ ᱞᱟᱛᱟᱨ ᱨᱮ ᱱᱚᱣᱟ ᱠᱟᱴ ᱨᱮᱭᱟᱜ ᱟᱨᱦᱚᱸ ᱱᱚᱰᱮ ᱢᱮᱱᱟᱜᱼᱟ᱾ ᱱᱚᱣᱟ ᱠᱟᱴ ᱨᱮᱭᱟᱜ ᱱᱚᱰᱮ ᱪᱮᱫ ᱠᱚ ᱢᱮᱛᱟᱜᱼᱟ? ᱦᱟᱱᱟ ᱱᱟᱰᱮ ᱛᱟᱞᱟᱨᱮ, ᱦᱮᱸ᱾ ᱟᱪᱪᱷᱟ᱾ ᱟᱪᱪᱷᱟ᱾ ᱱᱚᱣᱟ ᱫᱚ ᱢᱟᱡᱟᱨᱤ ᱠᱟᱴ ᱠᱚ ᱢᱮᱛᱟᱜᱼᱟ᱾ ᱱᱚᱣᱟ ᱱᱤᱝᱜᱷᱟᱹ ᱥᱚᱸᱜᱮ ᱛᱮ ᱡᱚᱝᱲᱟᱣ ᱦᱮᱱᱟᱜᱼᱟ, ᱱᱤᱝᱜᱷᱟᱹ ᱟᱨᱚ ᱥᱚᱠᱛᱚ ᱛᱟᱦᱮᱱ, ᱚᱱᱟ ᱞᱟᱹᱜᱤᱫ ᱛᱮ ᱢᱟᱡᱟᱨᱤ ᱠᱟᱴ ᱫᱚ ᱡᱚᱲᱟᱣ ᱦᱮᱱᱟᱜᱼᱟ᱾ ᱟᱪᱪᱷᱟ, ᱚᱱᱟ ᱛᱟᱞᱟᱨᱮ ᱱᱚᱰᱮ ᱧᱮᱞᱚᱜ ᱠᱟᱱᱟ, ᱱᱚᱜᱼᱚ ᱱᱚᱰᱮ ᱢᱤᱫᱴᱤᱡ ᱢᱮᱬᱦᱮᱫ ᱨᱮᱭᱟᱜ ᱠᱷᱤᱞ ᱞᱮᱠᱟ ᱢᱮᱱᱟᱜᱼᱟ᱾ ᱱᱚᱣᱟ ᱠᱷᱤᱞ ᱫᱚ ᱪᱮᱫ ᱠᱚ ᱢᱮᱛᱟᱜᱼᱟ? ᱚᱱᱟ ᱫᱚ ᱠᱷᱤᱞ ᱫᱚ ᱜᱩᱸᱡ ᱜᱮ ᱵᱚᱞᱮ, ᱚᱱᱟ ᱠᱟᱴ ᱮᱵᱚᱝ ᱢᱮᱬᱦᱮᱫ ᱥᱚᱸᱜᱮ ᱚᱱᱟ ᱠᱟᱴ ᱫᱚ ᱵᱚᱞᱮ ᱤᱭᱟᱹ ᱛᱟᱦᱮᱱ, ᱟᱞᱚ ᱦᱟᱱᱛᱮ ᱱᱟᱛᱮ ᱴᱟᱭᱤᱴᱚᱜ ᱛᱟᱦᱮᱱᱟ ᱚᱱᱟ ᱫᱚ᱾ ᱟᱪᱪᱷᱟ, ᱚᱱᱟ ᱥᱚᱸᱜᱮ ᱛᱮ ᱱᱚᱰᱮ ᱟᱨᱦᱚᱸ ᱢᱤᱫᱴᱮᱡ ᱧᱮᱞᱚᱜ ᱠᱟᱱᱟ, ᱱᱚᱰᱮ ᱞᱟᱛᱟᱨ ᱠᱷᱚᱱ ᱢᱤᱫᱴᱮᱡ ᱢᱮᱬᱦᱮᱫ ᱨᱮᱭᱟᱜ ᱢᱮᱱᱟᱜᱼᱟ ᱪᱮᱛᱟᱱ ᱦᱟᱹᱵᱤᱡ᱾ ᱦᱮᱸ᱾ ᱚᱱᱟ ᱫᱚ ᱪᱮᱫ ᱠᱚ ᱢᱮᱛᱟᱜᱼᱟ? ᱱᱚᱣᱟ ᱫᱚᱠᱚ ᱢᱮᱛᱟᱜ ᱠᱟᱱᱟ ᱴᱷᱮᱯ᱾ ᱴᱷᱮᱯ ᱠᱚ ᱢᱮᱛᱟᱜᱼᱟ᱾ ᱟᱪᱪᱷᱟ, ᱟᱪᱪᱷᱟ᱾ ᱦᱮᱸ, ᱱᱤᱝᱜᱷᱟᱹ ᱟᱨᱚ ᱩᱞᱴᱟᱹ ᱥᱚᱡᱷᱮ ᱛᱟᱦᱮᱱ ᱚᱱᱠᱟ ᱜᱮ᱾ ᱟᱪᱪᱷᱟ, ᱞᱟᱦᱟ ᱥᱮᱫ ᱢᱟ ᱦᱩᱭᱱᱟ, ᱢᱮᱱᱠᱷᱟᱱ ᱱᱚᱰᱮ ᱛᱟᱭᱱᱚᱢ ᱥᱮᱫ ᱡᱟᱦᱟᱱᱟᱜ ᱱᱚᱝᱠᱟ ᱧᱩᱛᱩᱢ ᱢᱮᱱᱟᱜᱼᱟ? ᱛᱟᱭᱚᱢ ᱥᱮᱫ ᱫᱚ ᱱᱚᱜᱼᱚᱭ ᱞᱟᱛᱟᱨ ᱞᱟᱛᱟᱨ ᱛᱮ ᱱᱚᱜᱼᱚ ᱱᱟ ᱫᱚ ᱵᱟᱛᱟ ᱠᱚ ᱢᱮᱛᱟᱜᱼᱟ᱾ ᱚᱱᱟ ᱵᱟᱛᱟ ᱠᱚ ᱴᱟᱨᱦᱟᱣ ᱞᱟᱹᱜᱤᱫ ᱛᱮ, ᱵᱟᱛᱟ ᱡᱮᱢᱚᱱ ᱴᱟᱭᱤᱴ ᱛᱟᱦᱮᱱ, ᱟᱞᱚ ᱨᱟᱹᱯᱩᱫ ᱜᱚᱫᱚᱜ, ᱚᱱᱟ ᱞᱟᱹᱜᱤᱫ ᱛᱮ ᱱᱚᱣᱟ ᱫᱚ ᱰᱷᱩᱞᱟᱹ ᱠᱟᱴ ᱠᱚ ᱢᱮᱛᱟᱜ ᱠᱟᱱᱟ᱾ ᱱᱚᱣᱟ ᱠᱚᱫᱚ ᱰᱷᱩᱞᱟᱹ ᱠᱟᱴ᱾ ᱟᱪᱪᱷᱟ, ᱱᱚᱜᱼᱚᱭ ᱡᱮ ᱛᱚᱞ ᱢᱮᱱᱟᱜ ᱱᱚᱣᱟ ᱦᱩᱫᱟᱹᱲ ᱥᱚᱸᱜᱮ, ᱱᱚᱣᱟ ᱨᱮᱭᱟᱜ ᱡᱟᱦᱟᱱ ᱧᱩᱛᱩᱢ ᱢᱮᱱᱟᱜᱼᱟ? ᱦᱮᱸ, ᱱᱚᱣᱟ ᱨᱮᱭᱟᱜ ᱫᱚ ᱠᱳᱱᱳ ᱧᱩᱛᱩᱢ ᱫᱚ ᱵᱟᱹᱱᱩᱜᱼᱟ᱾ ᱚᱱᱟ ᱫᱚ ᱚᱱᱟ ᱠᱤᱱ ᱛᱚᱞ ᱴᱟᱭᱤᱴ ᱟᱠᱟᱱᱟ, ᱚᱱᱟ ᱴᱟᱭᱤᱴ ᱥᱚᱠᱛᱚ ᱛᱟᱦᱮᱱ ᱞᱟᱹᱜᱤᱫ ᱛᱮ ᱚᱱᱟ ᱫᱚ᱾ ᱟᱪᱪᱷᱟ, ᱱᱚᱰᱮ ᱱᱚᱣᱟ ᱪᱟᱠᱟ ᱧᱮᱞᱚᱜ ᱠᱟᱱᱟ᱾ ᱱᱮᱛᱟᱨ ᱢᱟ ᱱᱚᱣᱟ ᱫᱚ ᱢᱮᱬᱦᱮᱫ ᱪᱟᱠᱟ ᱠᱟᱱᱟ, ᱢᱮᱱᱠᱷᱟᱱ ᱱᱚᱣᱟ ᱢᱮᱬᱦᱮᱫ ᱪᱟᱠᱟ ᱵᱷᱤᱛᱨᱤ ᱨᱮᱜᱮ ᱞᱟᱦᱟ ᱨᱮᱵᱚᱱ ᱠᱩᱨᱩᱢᱩᱴᱩ ᱞᱮᱜᱮ᱾ ᱱᱚᱜᱼᱚᱭ ᱛᱟᱞᱟᱨᱮ ᱱᱚᱣᱟ ᱢᱚᱴᱟ ᱚᱝᱥᱚ, ᱱᱚᱣᱟ ᱫᱚ ᱪᱮᱫ ᱠᱚ ᱢᱮᱛᱟᱜ ᱠᱟᱱᱟ? ᱱᱚᱣᱟ ᱫᱚ ᱯᱟᱹᱭ ᱠᱚ ᱢᱮᱛᱟᱜ ᱠᱟᱱᱟ, ᱯᱟᱹᱭ᱾ ᱦᱮᱸ, ᱟᱹᱰᱤ ᱛᱮᱫᱚ ᱠᱟᱴ ᱨᱮᱭᱟᱜ ᱛᱟᱦᱮᱸ ᱠᱟᱱᱟ, ᱮᱠᱴᱩ ᱢᱚᱴᱟ ᱧᱚᱜ ᱜᱮ ᱯᱟᱹᱭ ᱛᱟᱦᱮᱸ ᱠᱟᱱᱟ, ᱚᱱᱟ ᱫᱚ ᱯᱟᱹᱭ ᱠᱚ ᱢᱮᱛᱟᱜᱼᱟ᱾ ᱟᱪᱪᱷᱟ, ᱚᱱᱟ ᱥᱚᱸᱜᱮ ᱛᱮ ᱱᱚᱰᱮ ᱧᱮᱞᱚᱜ ᱠᱟᱱᱟ, ᱢᱩᱪᱟᱹᱫ ᱨᱮ ᱱᱚᱰᱮ ᱪᱟᱠᱟ ᱟᱞᱚ ᱩᱰᱩᱠᱚᱜ ᱞᱟᱹᱜᱤᱫ, ᱢᱮᱱᱠᱷᱟᱱ ᱱᱚᱣᱟ ᱨᱮᱭᱟᱜ ᱦᱚᱸ ᱡᱟᱹᱨᱩᱲ ᱯᱟᱥᱮᱡ ᱡᱟᱦᱟᱱ ᱧᱩᱛᱩᱢ? ᱦᱮᱸ, ᱱᱚᱣᱟ ᱫᱚ ᱠᱟᱱ ᱜᱩᱸᱡᱤ, ᱠᱟᱱ ᱜᱩᱸᱡᱤ᱾ ᱟᱨᱦᱚᱸ ᱱᱚᱣᱟ ᱦᱚᱸ ᱢᱮᱬᱦᱮᱫ ᱨᱮᱭᱟᱜ ᱜᱮ ᱛᱟᱦᱮᱱ ᱠᱟᱱ ᱛᱟᱦᱮᱸᱜᱼᱟ, ᱟᱫᱚ ᱢᱮᱬᱦᱮᱫ ᱫᱚ ᱵᱟᱹᱱᱩᱜᱼᱟ, ᱦᱚᱭᱛᱳ ᱚᱠᱟ ᱥᱮᱫ ᱪᱚ᱾ ᱱᱚᱣᱟ ᱫᱚᱠᱚ ᱢᱮᱛᱟᱜᱼᱟ ᱟᱞᱟᱱ ᱜᱩᱸᱡᱤ᱾ ᱪᱟᱠᱟ ᱟᱹᱰᱤ ᱟᱸᱴ ᱞᱩᱡᱽ ᱵᱚᱞᱮ ᱟᱞᱚ ᱛᱟᱦᱮᱱ, ᱵᱟᱝᱠᱷᱟᱡ ᱪᱟᱠᱟ ᱦᱟᱱᱛᱮ ᱱᱟᱛᱮ ᱤᱭᱟᱹ ᱰᱷᱮᱨᱚᱜᱼᱟ ᱛᱚ᱾ ᱚᱱᱟᱛᱮ ᱱᱚᱣᱟ ᱫᱚ ᱟᱞᱟᱱ ᱜᱩᱸᱡᱤ, ᱱᱚᱣᱟ ᱫᱚ ᱠᱟᱱ ᱜᱩᱸᱡᱤ᱾ ᱟᱫᱚ ᱠᱟᱴ ᱨᱮᱭᱟᱜ ᱠᱷᱟᱱ ᱢᱟ ᱟᱨᱦᱚᱸ ᱤᱭᱟᱹ ᱠᱚᱜᱼᱟ, ᱢᱮᱱᱠᱷᱟᱱ ᱱᱚᱰᱮ ᱱᱚᱜᱼᱚᱭ ᱜᱳᱞ ᱜᱮᱭᱟ, ᱪᱟᱠᱟ ᱫᱚ ᱮᱱᱛᱮᱫ ᱜᱳᱞ ᱜᱮ ᱛᱟᱦᱮᱱᱟ, ᱢᱮᱱᱠᱷᱟᱱ ᱚᱱᱟ ᱥᱚᱸᱜᱮ ᱛᱮ ᱱᱟᱰᱮ ᱱᱚᱣᱟ ᱤᱭᱟᱹ ᱥᱚᱸᱜᱮ ᱡᱚᱲᱟᱣ ᱡᱟᱦᱟᱸ ᱢᱮᱱᱟᱜ, ᱱᱚᱣᱟ ᱫᱚ ᱪᱮᱫ ᱠᱚ ᱢᱮᱛᱟᱜᱼᱟ? ᱱᱚᱣᱟ ᱫᱚᱠᱚ ᱢᱮᱛᱟᱜᱼᱟ, ᱥᱮᱫᱟᱭ ᱠᱟᱴ ᱨᱮᱭᱟᱜ ᱛᱟᱦᱮᱸ ᱠᱟᱱᱟ, ᱚᱱᱟ ᱫᱚᱠᱚ ᱢᱮᱛᱟᱜᱼᱟ ᱟᱨᱟ, ᱟᱨᱟ ᱠᱚ ᱢᱮᱛᱟᱜᱼᱟ᱾ ᱟᱪᱪᱷᱟ, ᱱᱚᱜᱼᱚᱭ ᱜᱩᱰᱢᱟᱹᱞ ᱜᱮ ᱡᱟᱦᱟᱸ ᱚᱝᱥᱚ, ᱱᱚᱣᱟ ᱫᱚ ᱪᱮᱫ ᱠᱚ ᱢᱮᱛᱟᱜᱼᱟ? ᱱᱚᱣᱟ ᱜᱩᱰᱢᱟᱹᱞ ᱜᱮ ᱚᱝᱥᱚ ᱯᱟᱹᱦᱤᱞ ᱫᱚ ᱠᱩᱴᱨᱟᱹ ᱠᱩᱴᱨᱟᱹ, ᱪᱷᱚᱴᱤ ᱠᱩᱴᱨᱟᱹ ᱛᱟᱦᱮᱱ ᱠᱟᱱ ᱛᱟᱦᱮᱸᱫ, ᱪᱷᱚᱴᱤ ᱠᱩᱴᱨᱟᱹ ᱚᱱᱠᱟ ᱡᱚᱲᱟᱣ ᱛᱟᱦᱮᱱ ᱠᱟᱱ ᱛᱟᱦᱮᱸᱫᱼᱟ᱾ ᱟᱫᱚ ᱱᱚᱸᱰᱮ ᱠᱷᱚᱱ ᱱᱚᱸᱰᱮ ᱢᱚᱱᱮ ᱠᱚᱨᱚ ᱠᱟᱴ ᱨᱮᱭᱟᱜ ᱠᱩᱴᱨᱟᱹ ᱛᱟᱦᱮᱱ ᱠᱟᱱ ᱛᱟᱦᱮᱸᱫᱼᱟ, ᱵᱮᱠᱟᱭᱮᱫ ᱛᱟᱦᱮᱸᱫ ᱟᱠᱚ ᱱᱚᱝᱠᱟ ᱜᱮ, ᱛᱚᱵᱮ ᱛᱚ ᱪᱟᱠᱟ ᱫᱚ ᱜᱳᱞ ᱦᱩᱭᱩᱜᱼᱟ᱾ ᱟᱫᱚ ᱚᱱᱟ ᱫᱚᱠᱚ ᱢᱮᱛᱟᱜ ᱠᱟᱱ ᱛᱟᱦᱮᱸᱫ ᱯᱩᱴᱷᱤᱭᱟᱹ, ᱯᱩᱴᱷᱤᱭᱟᱹ ᱠᱚ ᱢᱮᱛᱟᱜ ᱠᱟᱱ ᱛᱟᱦᱮᱸᱫᱼᱟ᱾ ᱪᱷᱚᱴᱤ ᱠᱩᱴᱨᱟᱹ ᱛᱟᱦᱮᱱᱟ, ᱚᱱᱠᱟ ᱜᱮ ᱡᱚᱝᱲᱟᱣ᱾ ᱟᱪᱪᱷᱟ᱾ ᱟᱫᱚ ᱚᱱᱟ ᱠᱟᱴ ᱨᱮᱭᱟᱜ ᱚᱱᱟ ᱪᱮᱛᱟᱱ ᱚᱝᱥᱚ ᱥᱮ ᱱᱚᱰᱮ ᱦᱚᱸ ᱧᱮᱞᱚᱜ ᱠᱟᱱᱟ, ᱦᱮᱸ᱾ ᱱᱚᱰᱮ ᱦᱚᱸ ᱢᱮᱬᱦᱮᱫ ᱨᱮᱭᱟᱜ ᱠᱩᱴᱷᱤᱭᱟᱹ ᱦᱮᱱᱟᱜᱼᱟ, ᱢᱮᱱᱠᱷᱟᱱ ᱚᱱᱟ ᱪᱮᱛᱟᱱ ᱨᱮ ᱱᱚᱜᱼᱚᱭ ᱟᱨᱦᱚᱸ, ᱮᱱᱛᱮᱫ ᱚᱱᱟ ᱠᱩᱴᱷᱤᱭᱟᱹ ᱛᱟᱦᱮᱱ ᱠᱷᱟᱱ ᱢᱟ ᱚᱛ ᱨᱮ ᱜᱟᱫᱟᱜᱼᱟ, ᱢᱮᱱᱠᱷᱟᱱ ᱱᱚᱜᱼᱚ ᱱᱚᱰᱮ ᱪᱟᱯᱲᱟ ᱜᱮ ᱚᱝᱥᱚ ᱧᱮᱞᱚᱜ ᱠᱟᱱᱟ᱾ ᱱᱚᱜᱼᱚᱭ ᱱᱚᱣᱟ ᱨᱮᱭᱟᱜ ᱡᱟᱦᱟᱱ ᱧᱩᱛᱩᱢ? ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ, ᱡᱟᱦᱟᱸ ᱠᱟᱴ ᱨᱮᱭᱟᱜ ᱡᱩᱫᱟᱹ ᱛᱮᱠᱚ ᱞᱟᱫᱮᱭᱮᱫ ᱛᱟᱦᱮᱸ ᱠᱟᱱᱟ, ᱱᱤᱱᱟᱹᱜ ᱪᱚᱣᱲᱟ ᱜᱮ, ᱱᱤᱱᱟᱹᱜ ᱢᱚᱴᱟ ᱜᱮ, ᱚᱱᱟ ᱫᱚ ᱦᱟᱹᱞ ᱠᱚ ᱢᱮᱛᱟᱜ ᱠᱟᱱ ᱛᱟᱦᱮᱸᱜᱼᱟ᱾ ᱪᱮᱫᱟᱜ ᱮᱱᱛᱮᱫ ᱠᱟᱴ ᱢᱚᱛᱚᱡ ᱫᱚ ᱛᱟᱦᱮᱱ ᱠᱷᱟᱡ ᱫᱚ ᱚᱠᱟ ᱜᱷᱚᱨᱥᱚᱱ ᱵᱚᱞᱮ ᱵᱮᱥᱤ ᱦᱩᱭᱩᱜᱼᱟ ᱛᱚ, ᱡᱟᱛᱮ ᱜᱷᱚᱨᱥᱚᱱ ᱠᱚᱢ ᱦᱩᱭᱩᱜ, ᱚᱱᱟ ᱞᱟᱹᱜᱤᱫ ᱛᱮ ᱦᱟᱹᱞ ᱦᱚᱸ ᱛᱟᱦᱮᱱ ᱠᱟᱱ ᱛᱟᱦᱮᱸᱜᱼᱟ ᱮᱵᱚᱝ ᱞᱟᱥᱴᱤᱝ ᱦᱩᱭᱩᱜ ᱠᱟᱱ ᱛᱟᱦᱮᱸᱜᱼᱟ ᱢᱮᱬᱦᱮᱫ ᱞᱟᱜᱟᱣ ᱞᱮᱠᱷᱟᱱ ᱫᱚ᱾ ᱟᱫᱚ ᱱᱚᱜᱼᱚᱭ ᱡᱮ ᱱᱤᱛᱚᱜ ᱢᱮᱬᱦᱮᱫ ᱪᱟᱠᱟ ᱵᱮᱵᱚᱦᱟᱨᱚᱜ ᱠᱟᱱᱟ, ᱚᱱᱟ ᱢᱮᱬᱦᱮᱫ ᱪᱟᱠᱟ ᱨᱮᱭᱟᱜ ᱛᱮ ᱵᱷᱟᱹᱜᱤ ᱟᱹᱭᱠᱟᱹᱜᱼᱟ ᱥᱮ ᱱᱚᱣᱟ ᱞᱟᱦᱟᱛᱮ ᱡᱟᱦᱟᱸ ᱠᱟᱴ ᱪᱟᱠᱟ ᱛᱟᱦᱮᱸ ᱠᱟᱱᱟ ᱚᱱᱟᱴᱟᱜ? ᱦᱚᱸ᱾ ᱵᱷᱟᱹᱜᱤ ᱫᱚ ᱦᱟᱱᱟ ᱠᱟᱴ ᱨᱮᱭᱟᱜ ᱜᱮ ᱵᱮᱵᱚᱦᱟᱨ ᱞᱟᱹᱜᱤᱫ ᱫᱚ ᱵᱷᱟᱹᱜᱤ ᱛᱟᱦᱮᱸ ᱠᱟᱱᱟ᱾ ᱦᱮᱸ, ᱚᱱᱟ ᱫᱚ ᱞᱚᱥᱚᱫ ᱮᱢᱟᱱ ᱠᱚᱨᱮ ᱦᱚᱸ, ᱠᱷᱮᱛ ᱠᱚᱨᱮ ᱚᱠᱟ ᱫᱚ ᱞᱚᱥᱚᱫ ᱠᱷᱮᱛ ᱛᱟᱦᱮᱱᱟ ᱛᱚ, ᱚᱱᱟ ᱫᱚ ᱩᱥᱟᱹᱨᱟ ᱵᱟᱝ ᱵᱚᱞᱚᱜᱼᱟ, ᱵᱟᱝ ᱜᱟᱫᱟᱜᱼᱟ, ᱩᱱᱟᱹᱜ ᱫᱚ ᱵᱟᱝ ᱜᱟᱫᱟᱜ ᱠᱟᱱ ᱛᱟᱦᱮᱸᱜᱼᱟ᱾ ᱟᱫᱚ ᱢᱮᱬᱦᱮᱫ ᱪᱟᱠᱟ ᱫᱚ ᱮᱠᱴᱩ ᱰᱷᱮᱨ ᱧᱚᱜ ᱜᱮ ᱵᱚᱞᱚᱜᱼᱟ, ᱰᱟᱝᱨᱟ ᱠᱚ ᱟᱸᱴ ᱧᱚᱜ ᱛᱷᱚᱲᱟ ᱰᱷᱮᱨ ᱠᱚ ᱵᱩᱡᱷᱟᱹᱣᱟ᱾ ᱟᱫᱚ ᱠᱟᱴ ᱠᱚ ᱱᱮᱛᱟᱨ ᱫᱚ ᱥᱮᱨᱚᱠᱚᱢ ᱵᱟᱝ ᱧᱟᱢᱚᱜ ᱠᱟᱱᱟ ᱚᱱᱠᱟ, ᱚᱱᱟ ᱤᱭᱟᱹᱛᱮ ᱢᱮᱲᱦᱮᱫ ᱪᱟᱠᱟ ᱟᱢᱫᱟᱱᱤ ᱦᱩᱭᱱᱟ, ᱢᱮᱲᱦᱮᱫ ᱪᱟᱠᱟ ᱠᱚ ᱵᱮᱵᱚᱦᱟᱨ ᱮᱫᱟ᱾ ᱱᱮᱜᱼᱮ ᱱᱤᱭᱟᱹ ᱜᱮ ᱥᱩᱵᱤᱫᱷᱟ ᱦᱩᱭᱩᱜ ᱠᱟᱱᱟ᱾ ᱟᱨ ᱠᱟᱴ ᱨᱮᱭᱟᱜ ᱱᱟᱦᱮᱞ ᱱᱚᱰᱮ ᱦᱟᱹᱞ ᱛᱟᱦᱮᱱ ᱠᱟᱱ ᱛᱟᱦᱮᱸᱫ, ᱦᱟᱹᱞ ᱫᱚ ᱚᱱᱟ ᱥᱤᱛᱩᱝ ᱛᱮ ᱜᱚᱨᱚᱢ ᱫᱤᱱ ᱫᱚ ᱚᱠᱟ ᱫᱚ ᱞᱟᱹᱴᱩᱜ ᱠᱟᱱ ᱛᱟᱦᱮᱸᱫᱼᱟ, ᱟᱫᱚ ᱵᱚᱡᱚᱜᱚᱜ ᱠᱟᱱ ᱛᱟᱦᱮᱸᱫᱼᱟ᱾ ᱟᱫᱚ ᱟᱵᱟᱨ ᱠᱟᱢᱟᱨ ᱴᱷᱮᱡ ᱤᱫᱤ ᱠᱟᱛᱮ ᱡᱩᱛ ᱦᱚᱪᱚ ᱦᱩᱭᱩᱜ ᱠᱟᱱ ᱛᱟᱦᱮᱸᱫᱼᱟ᱾ ᱮᱱᱮ ᱮᱱᱮᱜᱮ ᱥᱩᱵᱤᱫᱷᱟ ᱫᱚ᱾ ᱛᱚᱵᱮ ᱦᱚᱨ ᱰᱟᱦᱟᱨ ᱠᱚᱦᱚᱸ ᱮᱢᱱᱤ ᱢᱟ ᱢᱚᱡᱽ ᱜᱮ ᱦᱩᱭᱮᱱ ᱱᱮᱛᱟᱨ ᱠᱚᱢᱟ, ᱚᱱᱮ ᱞᱚᱥᱚᱫ ᱠᱷᱮᱛ ᱠᱚᱨᱮ ᱜᱮ ᱮᱠᱴᱩ ᱴᱷᱮᱞᱟᱣ ᱦᱩᱭᱩᱜᱼᱟ, ᱮᱱᱮ ᱮᱱᱮᱜᱮ ᱱᱤᱭᱟᱹ ᱪᱟᱠᱟ ᱫᱚ᱾ ᱱᱚᱜᱼᱚᱭ ᱵᱚᱱ ᱟᱸᱡᱚᱢ ᱠᱮᱫᱟ ᱱᱚᱣᱟ ᱥᱟᱜᱟᱲ ᱨᱮᱭᱟᱜ ᱦᱟᱹᱴᱤᱧ, ᱢᱤᱢᱤᱫ ᱦᱟᱹᱴᱤᱧ ᱨᱮᱭᱟᱜ ᱧᱩᱛᱩᱢ ᱦᱩᱭ ᱫᱟᱲᱮᱭᱟᱜᱼᱟ, ᱟᱨᱦᱚᱸ ᱱᱚᱣᱟ ᱨᱮᱭᱟᱜ ᱮᱴᱟᱜ ᱠᱚᱨᱮ ᱮᱴᱟᱜ ᱧᱩᱛᱩᱢ ᱛᱟᱦᱮᱸ ᱫᱟᱲᱮᱭᱟᱜᱼᱟ᱾ ᱡᱟᱦᱟᱸ ᱠᱚ ᱯᱟᱥᱮᱡ ᱢᱤᱫ ᱵᱟᱨ ᱫᱚ ᱯᱟᱥᱮᱡ ᱵᱟᱝ ᱡᱩᱨᱤᱜᱼᱟ ᱧᱩᱛᱩᱢ ᱠᱚᱨᱮ᱾ ᱟᱨᱦᱚᱸ ᱱᱚᱝᱠᱟ ᱜᱮ ᱟᱵᱚ ᱵᱚᱱ ᱯᱟᱸᱡᱟ ᱧᱟᱢᱟ, ᱡᱟᱦᱟᱸ ᱠᱚᱨᱮ ᱫᱚ ᱱᱚᱝᱠᱟᱱᱟᱜ ᱢᱮᱱᱟᱜᱼᱟ, ᱵᱤᱥᱮᱥ ᱠᱟᱭᱛᱮ ᱠᱟᱴ ᱪᱟᱠᱟ ᱡᱟᱦᱟᱸ ᱠᱚᱨᱮ ᱢᱮᱱᱟᱜᱼᱟ, ᱚᱸᱰᱮ ᱪᱟᱞᱟᱣ ᱠᱟᱛᱮ ᱟᱵᱚ ᱵᱚᱱ ᱠᱩᱨᱩᱢᱩᱴᱩᱭᱟ ᱚᱱᱟ ᱨᱮᱭᱟᱜ ᱟᱥᱚᱞ ᱨᱩᱯ ᱚᱠᱟᱴᱟᱜ ᱛᱟᱦᱮᱸ ᱠᱟᱱᱟ, ᱯᱟᱹᱦᱤᱞ ᱡᱟᱦᱟᱸ ᱠᱚ ᱵᱮᱱᱟᱣᱮᱫ ᱛᱟᱦᱮᱸ ᱠᱟᱱ᱾ ᱱᱮᱛᱟᱨᱟᱜ ᱢᱟ ᱱᱚᱜᱼᱚᱭ ᱵᱚᱱ ᱧᱮᱞ ᱠᱮᱫᱟ, ᱢᱮᱲᱦᱮᱫ ᱪᱟᱠᱟ ᱠᱟᱱᱟ, ᱢᱮᱱᱠᱷᱟᱱ ᱦᱟᱱᱟ ᱵᱟᱵᱚᱱ ᱧᱮᱞ ᱦᱟᱹᱵᱤᱡ ᱛᱮᱫᱚ ᱯᱟᱥᱮᱡ ᱠᱷᱟᱱ ᱚᱱᱟ ᱟᱱᱫᱟᱡᱽ ᱵᱟᱝ ᱞᱟᱜᱟᱣ ᱵᱚᱱᱟ᱾ ᱟᱨ ᱡᱟᱦᱟᱸᱭ ᱠᱚᱵᱚᱱ ᱧᱮᱞ ᱟᱠᱟᱫ ᱠᱚᱢᱟ ᱵᱟᱲᱟᱭ ᱜᱮᱭᱟᱵᱚᱱ ᱪᱮᱫ ᱞᱮᱠᱟᱱᱟ ᱢᱮᱱᱛᱮ, ᱢᱮᱱᱠᱷᱟᱱ ᱦᱟᱞᱮ ᱦᱟᱨᱟ ᱜᱚᱫᱚᱜ ᱠᱟᱱ ᱜᱤᱫᱽᱨᱟᱹ ᱠᱚ ᱞᱟᱹᱜᱤᱫ ᱫᱚ ᱚᱱᱟ ᱫᱚ ᱟᱹᱱᱟᱹᱲᱤ ᱜᱮᱭᱟ᱾ ᱢᱟ ᱮᱸᱰᱮᱠᱷᱟᱱ ᱱᱚᱝᱠᱟᱱᱟᱜ ᱧᱟᱢ ᱞᱟᱹᱜᱤᱫ ᱛᱮ ᱟᱨᱦᱚᱸ ᱥᱮ ᱵᱟᱲᱟᱭ ᱞᱟᱹᱜᱤᱫ ᱛᱮ ᱦᱮᱲᱮᱢ ᱟᱲᱟᱝ ᱯᱷᱮᱥᱵᱩᱠ ᱯᱮᱡᱽ ᱨᱮ, ᱯᱮᱡᱽ ᱚᱞ ᱨᱮ ᱴᱩᱰᱟᱹᱜ ᱛᱟᱵᱚᱱ ᱯᱮ ᱜᱚᱲᱚ ᱥᱚᱯᱚᱦᱚᱫ ᱞᱮᱠᱟᱛᱮ᱾ ᱟᱨ ᱱᱚᱝᱠᱟᱱᱟᱜ ᱟᱨᱦᱚᱸ ᱵᱟᱰᱟᱭ ᱞᱟᱹᱜᱤᱫ ᱛᱮ, ᱡᱟᱦᱟᱸ ᱠᱚᱫᱚ ᱢᱮᱫ ᱥᱟᱢᱟᱝ ᱨᱮ ᱢᱮᱱᱟᱜᱼᱟ ᱟᱹᱰᱤ ᱩᱛᱟᱹᱨ ᱱᱚᱝᱠᱟᱱᱟᱜ, ᱢᱮᱱᱠᱷᱟᱱ ᱚᱱᱟ ᱠᱚᱨᱮᱱᱟᱜ ᱧᱩᱛᱩᱢ ᱟᱵᱚ ᱵᱟᱵᱚᱱ ᱵᱟᱰᱟᱭᱟ, ᱚᱱᱟ ᱠᱚ ᱵᱟᱰᱟᱭ ᱞᱟᱹᱜᱤᱫ ᱛᱮ ᱦᱮᱲᱮᱢ ᱟᱲᱟᱝ ᱮ ᱪᱷᱩᱴᱟᱹᱣ ᱟᱠᱟᱱᱟ᱾ ᱡᱮᱢᱚᱱ ᱱᱚᱣᱟ ᱠᱚ ᱡᱤᱱᱤᱥ ᱟᱵᱚ ᱵᱚᱱ ᱵᱟᱰᱟᱭ ᱫᱟᱲᱮᱭᱟᱜ, ᱪᱮᱫ ᱪᱮᱫ ᱧᱩᱛᱩᱢ ᱠᱟᱱᱟ ᱱᱚᱣᱟ ᱨᱮᱭᱟᱜ᱾ ᱫᱟᱨᱟᱭ ᱠᱟᱱ ᱫᱤᱱ ᱨᱮ ᱛᱟᱺᱜᱤ ᱨᱮᱵᱚᱱ ᱛᱟᱦᱮᱱ ᱢᱟ᱾ ᱟᱨᱦᱚᱸ ᱱᱚᱣᱟ ᱠᱷᱚᱱ ᱡᱟᱦᱟᱸ ᱠᱚ ᱟᱫ ᱟᱠᱟᱱ ᱛᱟᱵᱚᱱ, ᱟᱫ ᱞᱮᱠᱟ ᱟᱫ ᱟᱠᱟᱱᱟ, ᱚᱱᱟ ᱠᱚ ᱥᱮᱸᱫᱽᱨᱟ ᱧᱟᱢ ᱠᱟᱛᱮᱫ ᱥᱟᱵ ᱨᱟᱠᱟᱵ ᱟᱨ ᱵᱟᱲᱟᱭ ᱡᱚᱝ ᱞᱟᱹᱜᱤᱫ ᱜᱮ᱾ ᱢᱟ ᱮᱸᱰᱮᱠᱷᱟᱱ ᱛᱤᱦᱤᱧ ᱫᱚ ᱱᱤᱱᱟᱹᱜ ᱦᱟᱹᱵᱤᱡ ᱜᱮ᱾ ᱫᱟᱨᱟᱭ ᱠᱟᱱ ᱫᱤᱱ ᱞᱟᱹᱜᱤᱫ ᱛᱟᱺᱜᱤ ᱨᱮᱵᱚᱱ ᱛᱟᱦᱮᱱ ᱢᱟ᱾ ᱦᱮᱲᱮᱢ ᱟᱲᱟᱝ ᱜᱷᱟᱨᱚᱸᱡᱽ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾